ᱵᱟᱲᱟᱭ ᱠᱟᱱ ᱜᱮᱭᱟ᱾ ᱵᱟᱲᱟᱭ ᱠᱟᱱ ᱜᱮᱭᱟ᱾ ᱤᱱᱟᱹ ᱞᱮᱠᱟ ᱜᱮ ᱛᱟᱦᱮᱸ ᱠᱟᱱᱟ, ᱵᱟᱝ? ᱥᱟᱹᱨᱤ ᱫᱚ ᱥᱟᱹᱨᱤ ᱜᱮ᱾ ᱡᱚᱲᱟᱣ ᱞᱮᱱᱠᱷᱟᱱ ᱦᱟᱱᱛᱮ ᱱᱟᱛᱮ ᱧᱮᱞ ᱠᱚᱢ ᱪᱮᱫ ᱞᱮᱠᱟ ᱵᱟᱝ? ᱪᱮᱫ ᱞᱮᱠᱟ? ᱡᱚᱲᱟᱣ ᱞᱮᱱᱠᱷᱟᱱ ᱠᱚ ᱱᱚᱣᱟᱴᱟᱜ ᱫᱚ ᱵᱟᱝ, ᱱᱚᱰᱮ ᱫᱚ᱾ ᱴᱟᱢᱟᱠ ᱠᱷᱚᱱ ᱞᱟᱹᱴᱩ ᱢᱟᱭᱟ ᱞᱟᱡ ᱜᱮᱭᱟ᱾ ᱴᱷᱤᱠ ᱜᱮᱭᱟ᱾ ᱪᱮᱫ ᱞᱟᱜᱟᱭ, ᱠᱩᱞᱤ ᱞᱟᱜᱟᱭ᱾ ᱚᱦ, ᱡᱚᱲᱟᱣ ᱮᱱᱟ᱾ ᱛᱚᱵᱮ ᱵᱚᱭᱦᱟ, ᱱᱚᱜᱼᱚᱭ ᱧᱮᱞᱚᱜ ᱠᱟᱱᱟ ᱵᱷᱤᱰᱤᱭᱳ ᱫᱚ, ᱱᱚᱣᱟ ᱫᱚ ᱠᱟᱱᱟ ᱵᱟᱝ ᱡᱚᱲᱟᱣ ᱞᱮᱱᱟ ᱚᱸᱰᱮ᱾ ᱡᱚᱲᱟᱣ ᱞᱮᱱᱟ᱾ ᱚᱱᱟ ᱤᱱᱟᱹ ᱜᱮ ᱤᱭᱟᱹ ᱠᱟᱱᱟ᱾ ᱵᱟᱝ᱾ ᱩᱱᱠᱩ ᱫᱚ ᱮᱠᱮᱱ ᱧᱮᱧᱮᱞ ᱦᱚᱲ ᱠᱟᱱᱟ ᱠᱚ ᱟᱨ ᱱᱟᱪᱚᱱᱤᱭᱟᱹ ᱱᱩᱠᱩ ᱱᱚᱛᱮ, ᱱᱚᱰᱮ ᱱᱟᱥᱮᱭᱟᱜ ᱫᱟᱜ ᱤᱭᱟᱹᱛᱮ ᱰᱤᱥᱴᱟᱵ ᱠᱟᱱᱟ, ᱚᱱᱟ ᱜᱟᱹᱰᱤ ᱫᱚ ᱛᱟᱦᱮᱸ ᱪᱚ ᱱᱚᱰᱮ ᱜᱮ, ᱦᱟᱱᱟ ᱦᱟᱱᱛᱮ ᱨᱮ ᱪᱟᱞᱟᱜ ᱪᱟᱞᱟᱜ ᱫᱚ᱾ ᱜᱟᱯᱟ ᱫᱚᱞᱟᱝ ᱨᱩᱣᱟᱹᱲᱟ᱾ ᱦᱮᱸ᱾ ᱛᱟᱭᱚᱢ ᱛᱮ ᱧᱮᱞ ᱵᱟᱯᱞᱟ ᱚᱲᱟᱜ ᱨᱮ ᱦᱩᱭᱩᱜ ᱠᱟᱱᱟ ᱱᱤᱛᱚᱜ ᱫᱚ, ᱟᱨ ᱞᱚᱥᱚᱫ ᱛᱮ ᱦᱳᱭ, ᱦᱳᱭ᱾ ᱛᱟᱦᱚᱞᱮ ᱠᱷᱚᱵᱚᱨ ᱜᱮ ᱵᱟᱝ ᱫᱚᱨᱠᱟᱨᱚᱜᱼᱟ᱾ ᱟᱹᱞᱤᱧ ᱦᱚᱸᱛᱚ ᱞᱟᱦᱟ ᱛᱮᱞᱤᱧ ᱪᱟᱞᱟᱜ ᱠᱟᱱ ᱛᱟᱦᱮᱸᱫ ᱛᱚ᱾ ᱦᱮᱸ, ᱚᱱᱠᱟ ᱜᱮ᱾ ᱚ ᱵᱷᱟᱭ ᱥᱟᱵ, ᱚᱸᱰᱮ ᱠᱩᱞᱤ ᱞᱤᱧ ᱠᱟᱱᱟ, ᱱᱚᱣᱟ ᱫᱚ ᱠᱟᱱᱟ ᱤᱭᱟᱹ ᱨᱮᱭᱟᱜ, ᱥᱩᱵᱨᱚᱛ ᱫᱟ ᱠᱩᱞᱤ ᱞᱤᱧ ᱠᱟᱱᱟ, ᱚᱱᱟ ᱚᱠᱟ ᱨᱮᱭᱟᱜ ᱠᱟᱱᱟ? ᱦᱮᱸ, ᱱᱚᱣᱟ ᱫᱚ ᱠᱟᱱᱟ ᱯᱟᱴᱨᱠᱚᱞᱟ᱾ ᱯᱟᱴᱨᱠᱚᱞᱟ ᱪᱮᱫ ᱴᱚᱞᱟ ᱠᱚ ᱢᱮᱛᱟᱜᱼᱟ? ᱛᱟᱞᱟ ᱴᱚᱞᱟ ᱠᱚ ᱢᱮᱛᱟᱜᱼᱟ᱾ ᱯᱟᱴᱨᱠᱚᱞᱟ, ᱛᱟᱞᱟ ᱴᱚᱞᱟ᱾ ᱦᱮᱡ ᱠᱟᱱᱟ ᱩᱥᱟᱹᱨᱟ᱾ ᱦᱮᱸ, ᱡᱚᱵᱚᱨ ᱮᱱᱮᱡ᱾ ᱚᱱᱟ ᱫᱚᱠᱚ ᱥᱟᱭᱤᱰ ᱨᱮ, ᱚᱱᱟ ᱫᱚ ᱤᱭᱟᱹ ᱩᱰᱩᱠᱚᱜᱼᱟ, ᱚᱱᱟ ᱤᱭᱟᱹ ᱠᱟᱛᱮ, ᱚᱱᱟ ᱤᱭᱟᱹ ᱵᱚᱞᱮ᱾ ᱚᱞ ᱵᱟᱝ ᱧᱮᱞ ᱠᱚᱜᱼᱟ, ᱦᱮᱸ, ᱵᱟᱝ ᱧᱮᱞᱚᱜᱼᱟ, ᱚᱞ ᱚᱱᱠᱟ ᱵᱟᱝ ᱞᱟᱦᱟ ᱠᱚᱜᱼᱟ᱾ ᱚᱠᱟ ᱧᱟᱢ ᱞᱮᱠᱟ ᱠᱷᱟᱡ ᱫᱚ, ᱛᱟᱦᱚᱞᱮ᱾ ᱛᱚᱵᱮ ᱱᱚᱰᱮ ᱠᱚ ᱡᱤᱨᱟᱹᱣ ᱠᱟᱱᱟ ᱱᱚᱣᱟ ᱩᱞ ᱵᱩᱴᱟᱹ ᱨᱮ᱾ ᱱᱚᱣᱟ ᱩᱞ ᱟᱹᱰᱤ ᱨᱟᱸᱜᱟᱣ ᱡᱚ ᱠᱟᱱᱟ, ᱧᱮᱞᱟᱢ? ᱥᱟᱹᱨᱤ ᱜᱮ᱾ ᱢᱟᱱᱮ ᱟᱯᱮ ᱩᱞ ᱡᱚ ᱯᱮ ᱧᱮᱞᱟ, ᱧᱮᱞ ᱯᱮ᱾ ᱩᱞ ᱡᱚ ᱡᱚᱛᱚ ᱠᱷᱚᱱ ᱨᱟᱸᱜᱟᱣ ᱡᱚ ᱠᱟᱱᱟ ᱱᱚᱣᱟ ᱩᱞ᱾ ᱨᱟᱸᱜᱟᱣ ᱫᱚ ᱵᱟᱝ ᱫᱚ ᱡᱟᱫᱟ, ᱧᱮᱞ ᱯᱮ᱾ ᱵᱟᱯ ᱨᱮ, ᱟᱨ ᱪᱮᱛᱟᱱ ᱥᱮᱫ ᱱᱚᱝᱠᱟ ᱜᱮ ᱡᱚ ᱠᱟᱱᱟ᱾ ᱱᱚᱜᱼᱚᱭ ᱱᱚᱰᱮ ᱱᱚᱣᱟ ᱩᱞ ᱡᱚ ᱧᱮᱞ ᱦᱚᱪᱚᱭᱮᱫ ᱯᱮ᱾ ᱵᱟᱯᱞᱟ ᱚᱲᱟᱜ ᱦᱟᱱᱮ ᱦᱟᱱᱛᱮ᱾ ᱵᱟᱯᱞᱟ ᱚᱲᱟᱜ ᱫᱚ ᱱᱚᱜᱼᱚᱭ ᱮᱱᱛᱮ ᱦᱮᱱᱟᱜ ᱠᱟᱫᱟ᱾ ᱯᱟᱴᱮᱨ ᱴᱚᱞᱟ, ᱱᱚᱣᱟ ᱫᱚ ᱛᱟᱞᱟ ᱴᱚᱞᱟ ᱠᱚ ᱢᱮᱛᱟᱜᱼᱟ ᱵᱟᱝᱟ? ᱮᱦᱚᱵ ᱧᱚᱜ ᱨᱮ ᱦᱮᱱᱟᱜ ᱠᱟᱫᱟ᱾ ᱞᱟᱹᱭᱟ᱾ ᱱᱚᱰᱮ ᱫᱚ ᱚᱠᱟᱴᱟᱜ ᱴᱚᱞᱟ ᱠᱟᱱᱟ? ᱦᱟᱱᱟ, ᱦᱟᱱᱟ, ᱦᱟᱱᱟ? ᱚᱱᱟ ᱫᱚ ᱵᱟᱹᱧ ᱵᱩᱡᱷᱟᱹᱣ ᱠᱟᱫᱟ᱾ ᱦᱟᱱᱟ ᱴᱚᱞᱟ ᱫᱚ ᱵᱟᱹᱧ ᱧᱮᱞ ᱟᱠᱟᱫ ᱛᱟᱦᱮᱱᱟ᱾ ᱤᱧ ᱛᱚ᱾ ᱥᱮ ᱚᱲᱟᱜ ᱵᱚᱞᱚ᱾ ᱚᱲᱟᱜ ᱵᱚᱞᱚ ᱠᱟᱱᱟ ᱚᱱᱛᱮ ᱫᱚ᱾ ᱱᱚᱜᱼᱚᱭ ᱱᱚᱛᱮ ᱢᱤᱫᱴᱮᱡ ᱛᱟᱞᱟ ᱴᱚᱞᱟ᱾ ᱵᱟᱯᱞᱟ ᱚᱲᱟᱜ ᱥᱮᱫ ᱞᱤᱧ ᱪᱟᱞᱟᱣ ᱞᱮᱱᱜᱮ, ᱫᱮᱞᱟ, ᱫᱮᱞᱟ, ᱦᱤᱡᱩᱜ᱾ ᱵᱟᱯᱞᱟ ᱚᱲᱟᱜ ᱥᱮᱫ ᱱᱤᱛᱚᱜ ᱞᱤᱧ ᱪᱟᱞᱟᱜᱼᱟ, ᱚᱱᱛᱮ ᱦᱟᱸᱜ ᱯᱮ ᱧᱮᱞ ᱠᱚᱣᱟ ᱟᱨ ᱚᱱᱛᱮ ᱜᱮᱞᱮ ᱦᱤᱡᱩᱜᱼᱟ᱾ ᱵᱟᱯᱞᱟ ᱚᱲᱟᱜ ᱵᱚᱱ ᱧᱮᱞᱟ ᱛᱚᱵᱮ ᱦᱟᱸᱜ, ᱪᱮᱫᱟᱜ ᱵᱟᱵᱚᱱ ᱧᱮᱞᱟ ᱚᱱᱟ ᱪᱤᱠᱟᱹ? ᱟᱨ ᱚᱠᱟᱴᱷᱮᱡ ᱪᱚ ᱵᱟᱯᱞᱟ ᱚᱲᱟᱜ ᱦᱚᱸ ᱵᱟᱹᱧ ᱧᱮᱞ ᱠᱟᱫᱟ, ᱩᱱᱠᱩ ᱚᱲᱟᱜ ᱫᱚ ᱟᱫᱚ ᱱᱚᱝᱠᱟ ᱛᱤᱭᱳᱜ ᱠᱟᱫᱟᱞᱤᱧ᱾ ᱚᱸᱰᱮ ᱵᱟᱯᱞᱟ ᱚᱲᱟᱜ ᱢᱟ᱾ ᱦᱮᱡ ᱠᱟᱱ ᱞᱮ ᱱᱚᱜᱼᱚᱭ ᱱᱤᱛᱚᱜ ᱜᱮᱞᱮ᱾ ᱚᱸᱰᱮ ᱜᱮᱞᱮ ᱫᱟᱬᱟ ᱵᱟᱲᱟ ᱟᱹᱜᱩ ᱠᱮᱫᱟ᱾ ᱦᱮᱸ, ᱟᱞᱮ ᱫᱚ ᱟᱯᱮ ᱠᱚᱜᱮ᱾ ᱛᱟᱦᱞᱮ ᱧᱮᱞ ᱟᱠᱟᱫ ᱠᱚᱣᱟ ᱵᱚᱞᱮ, ᱟᱫᱚ ᱚᱸᱰᱮ ᱡᱤᱨᱟᱹᱣ ᱧᱚᱜ ᱠᱟᱱ ᱛᱟᱞᱮ, ᱵᱟᱯᱞᱟ ᱚᱲᱟᱜ ᱯᱮ ᱧᱮᱞ ᱟᱹᱜᱩ ᱠᱮᱫᱟ᱾ ᱚᱠᱟ ᱥᱮᱫ ᱵᱟᱯᱞᱟ ᱚᱲᱟᱜ ᱫᱚ ᱚᱠᱟᱴᱷᱮᱱ ᱵᱚᱞᱚ ᱦᱩᱭᱩᱜᱼᱟ? ᱱᱚᱸᱰᱮ? ᱢᱟᱰᱣᱟ ᱞᱟᱛᱟᱨ ᱥᱮᱫ ᱵᱚᱞᱚ ᱞᱟᱜᱟ ᱞᱮᱱ ᱥᱮ᱾ ᱱᱚᱜᱼᱚᱭ ᱱᱚᱸᱰᱮ ᱢᱟᱰᱣᱟ ᱞᱟᱛᱟᱨ ᱞᱤᱧ ᱵᱚᱞᱚᱭᱮᱱᱟ᱾ ᱚᱠᱚᱨᱭᱟ ᱢᱟᱰᱣᱟ ᱞᱟᱛᱟᱨ ᱚᱠᱟ ᱥᱮᱫ? ᱛᱚᱵᱮ ᱡᱟᱶᱟᱭ ᱰᱟᱹᱵᱽᱨᱟᱹᱭᱟ? ᱟᱹᱰᱤ ᱟᱹᱰᱤ ᱥᱟᱹᱦᱤ ᱥᱚᱢᱚᱭ ᱨᱮᱞᱤᱧ ᱦᱮᱡ ᱮᱱᱟ᱾ ᱛᱚᱵᱮ ᱱᱚᱰᱮ ᱡᱟᱶᱟᱭ ᱛᱚ ᱰᱟᱹᱵᱽᱨᱟᱹ ᱥᱟᱹᱛᱟᱹᱜ ᱠᱟᱱᱟ ᱦᱟᱸᱜ᱾ ᱡᱟᱶᱟᱭ ᱛᱚ ᱤᱭᱟᱹᱜ ᱠᱟᱱᱟ ᱱᱚᱰᱮ᱾ ᱞᱟᱦᱟ ᱛᱮ, ᱞᱟᱦᱟ ᱨᱮ ᱮᱴᱟᱜᱟᱜ ᱛᱮᱢ ᱤᱭᱟᱹ ᱠᱚᱜᱼᱟ, ᱱᱚᱣᱟ ᱛᱩᱨᱟᱹᱛ ᱞᱚᱦᱚᱫᱚᱜᱼᱟ᱾ ᱞᱚᱦᱚᱫᱚᱜ ᱜᱮᱭᱟ᱾ ᱟᱫᱚ ᱦᱮᱡ ᱱᱟᱞᱤᱧ ᱱᱚᱰᱮ ᱡᱟᱶᱟᱭ ᱠᱚᱲᱟ ᱴᱷᱮᱡ᱾ ᱥᱤᱫᱷᱟᱹ ᱛᱮᱠᱚ ᱰᱟᱹᱵᱽᱨᱟᱹᱜ ᱠᱟᱱᱟ ᱡᱟᱶᱟᱭ ᱠᱚᱲᱟ᱾ ᱡᱟᱶᱟᱭ ᱠᱚᱲᱟ ᱧᱮᱞᱮ ᱠᱟᱱ ᱛᱟᱵᱚᱱᱟ, ᱱᱩᱭ ᱱᱩᱭᱟᱜ ᱜᱮ ᱵᱟᱯᱞᱟ ᱦᱩᱭᱩᱜ ᱠᱟᱱ ᱛᱟᱭᱟ ᱯᱟᱫᱽᱨᱤ ᱴᱚᱞᱟ ᱟᱹᱛᱩ ᱨᱮ᱾ ᱛᱚᱵᱮ ᱦᱮᱸ ᱢᱟ, ᱥᱟᱹᱛ ᱢᱮ᱾ ᱦᱚᱸᱜᱼᱚᱭ, ᱦᱚᱸᱜᱼᱚᱭ ᱱᱚᱰᱮ ᱦᱤᱡᱩᱜ ᱢᱮ, ᱱᱚᱰᱮ᱾ ᱢᱟᱰᱣᱟ ᱞᱟᱛᱟᱨ᱾ ᱟᱹᱪᱩᱨ ᱜᱮᱭᱟᱢ, ᱱᱚᱝᱠᱟ ᱛᱮᱢ ᱟᱹᱪᱩᱨ ᱜᱮᱭᱟ? ᱱᱚᱝᱠᱟ ᱛᱮ ᱟᱹᱪᱩᱨ᱾ ᱚᱱᱟ ᱨᱮᱜᱮ ᱵᱚᱞᱮ ᱧᱟᱢ ᱫᱚ ᱩᱰᱩᱠᱚᱜ ᱨᱮᱭᱟᱜ᱾ ᱛᱚᱵᱮ ᱫᱚ ᱦᱮᱡ ᱮᱱᱟ, ᱢᱤᱫᱴᱮᱡ ᱜᱟᱛᱮ ᱠᱚᱲᱟ ᱜᱮ ᱧᱮᱞ ᱧᱟᱢ ᱠᱮᱫᱮᱭᱟ᱾ ᱜᱟᱛᱮ ᱠᱚᱲᱟ ᱧᱮᱞ ᱧᱟᱢ ᱠᱮᱫᱮᱭᱟ, ᱠᱟᱹᱴᱤᱡ ᱫᱚ ᱚᱸᱰᱮ ᱠᱚᱨᱮ ᱡᱚᱡᱚᱢ ᱞᱟᱜᱟᱣ ᱠᱟᱱᱟ, ᱵᱚᱫᱢᱟᱥ ᱠᱟᱱᱟ ᱠᱚ᱾ ᱜᱟᱛᱮ ᱠᱚᱲᱟ ᱠᱟᱱ ᱜᱮᱭᱟᱭ᱾ ᱱᱚᱰᱮ ᱫᱚ ᱜᱟᱛᱮ ᱠᱚᱲᱟ ᱦᱮᱱᱟᱜ ᱟᱠᱟᱫ ᱠᱚᱣᱟ, ᱚᱸᱰᱮ ᱠᱚ ᱤᱭᱟᱹᱭᱮᱫᱟ᱾ ᱪᱮᱫ ᱞᱮᱠᱟ ᱪᱚ ᱰᱚᱢ ᱠᱚᱲᱟ ᱨᱚᱲ ᱤᱧ ᱟᱸᱡᱚᱢ ᱠᱮᱫ ᱠᱚᱣᱟ, ᱡᱟᱶᱟᱭ ᱠᱚᱲᱟ ᱤᱭᱟᱹ ᱛᱟᱠᱚ ᱡᱟᱶᱟᱭ ᱠᱚᱲᱟ ᱪᱮᱫ ᱞᱮᱠᱟ ᱰᱚᱢ ᱠᱚᱲᱟ᱾ ᱟᱨ ᱯᱮᱱᱰᱮᱞ ᱫᱚ ᱱᱚᱜᱼᱚᱭ ᱱᱚᱰᱮ᱾ ᱯᱮᱱᱰᱮᱞ ᱞᱟᱝ ᱵᱚᱞᱚ ᱞᱟᱜᱟᱜ ᱪᱮ? ᱱᱚᱜᱼᱚᱭ ᱛᱚᱵᱮ ᱯᱮᱱᱰᱮᱞ ᱞᱤᱧ ᱵᱚᱞᱚ ᱞᱟᱜᱟᱭᱮᱱᱟ, ᱟᱹᱰᱤ ᱢᱚᱡᱽ ᱧᱮᱞᱚᱜ ᱠᱟᱱᱟ, ᱮᱠᱫᱚᱢ ᱨᱟᱝᱜᱤᱞᱟ᱾ ᱱᱚᱣᱟ ᱫᱚ ᱯᱮᱱᱰᱮᱞ ᱠᱟᱱᱟ ᱵᱷᱚᱸᱡᱽ ᱨᱮᱭᱟᱜ, ᱟᱨ ᱱᱚᱛᱮ ᱫᱚ ᱥᱮᱸᱜᱮᱞ ᱠᱚ ᱞᱟᱜᱟᱣ ᱫᱟ᱾ ᱱᱚᱛᱮ ᱟᱨ ᱱᱚᱣᱟ ᱯᱟᱰᱨᱟᱠᱚᱞᱟ ᱟᱹᱛᱩ ᱨᱮᱞᱤᱧ ᱧᱮᱞ ᱫᱟ, ᱡᱚᱛᱚ ᱠᱷᱚᱱ ᱡᱟᱫᱟ ᱡᱚ ᱠᱟᱱᱟ ᱩᱞ᱾ ᱩᱞ ᱫᱚ ᱟᱨ ᱢᱟᱱᱟᱣ ᱦᱩᱭᱩᱜᱼᱟ᱾ ᱚᱠᱟ ᱨᱮᱱᱟᱜ ᱠᱟᱱᱟ ᱵᱷᱟᱭ? ᱩᱞ ᱡᱚ ᱠᱟᱱᱟ ᱡᱟᱫᱟ᱾ ᱡᱟᱦᱟᱸ ᱞᱮᱠᱟᱱ ᱫᱟᱨᱮ ᱨᱮᱜᱮ ᱡᱚ ᱠᱟᱱᱟ ᱡᱟᱹᱥᱛᱤ᱾ ᱟᱞᱮ ᱥᱮᱫ ᱢᱟ ᱞᱟᱹᱴᱩ ᱞᱟᱹᱴᱩ ᱫᱟᱨᱮ, ᱠᱟᱹᱴᱤᱡ ᱠᱟᱹᱴᱤᱡ ᱡᱚ᱾ ᱯᱮᱱᱰᱮᱞ᱾ ᱱᱚᱣᱟ ᱯᱮᱱᱰᱮᱞ ᱫᱚ ᱩᱱᱤ ᱤᱭᱟᱹ ᱴᱨᱟᱠᱴᱚᱨᱮ ᱪᱟᱞᱟᱣ ᱵᱟᱲᱟᱭ ᱛᱟᱦᱮᱸᱫ, ᱩᱱᱤ ᱜᱚᱲᱟ ᱫᱚ ᱩᱱᱤᱭᱟᱜ ᱪᱤᱠᱟᱹᱛᱮ ᱮᱢᱟ ᱠᱟᱫᱮ ᱪᱤᱠᱟᱹ ᱠᱟᱛᱮ? ᱪᱤᱠᱟᱹ ᱠᱟᱛᱮ ᱭᱟᱝ? ᱦᱩᱭ ᱫᱟᱲᱮᱭᱟᱜᱼᱟ᱾ ᱩᱱᱤᱭᱟᱜ ᱢᱟᱭ ᱪᱟᱞᱟᱣᱮᱫ ᱠᱟᱱ ᱴᱨᱟᱠᱴᱚᱨ᱾ ᱟᱢ ᱵᱩᱡᱷᱟᱹᱣ ᱢᱮ, ᱯᱷᱨᱤ ᱛᱮ ᱵᱟᱭ ᱮᱢ ᱠᱟᱫᱮ ᱨᱮᱦᱚᱸ ᱵᱚᱞᱮ ᱠᱚᱢ ᱵᱮᱥᱤ ᱠᱟᱛᱮ ᱮᱢ ᱠᱟᱫᱮᱭᱟ, ᱡᱟᱫᱟ ᱠᱚᱢ ᱵᱮᱥᱤ ᱠᱟᱛᱮ ᱜᱮ᱾ ᱱᱚᱜᱼᱚᱭ ᱠᱟᱹᱴᱤᱡ ᱪᱟᱞᱟᱜ ᱠᱟᱱᱟ, ᱵᱟᱯᱞᱟ ᱠᱚᱫᱚ ᱦᱩᱭᱩᱜ ᱠᱟᱱᱟ ᱚᱱᱛᱮ ᱜᱮ᱾ ᱠᱩᱲᱤ ᱫᱚ ᱟᱹᱰᱤ ᱰᱷᱮᱨ ᱢᱮᱱᱟᱜ ᱟᱠᱟᱫ ᱠᱚᱣᱟ᱾ ᱵᱚᱞᱚ ᱫᱚᱠᱚ ᱵᱚᱞᱚ ᱠᱟᱱᱟ᱾ ᱵᱚᱞᱚ ᱠᱟᱱᱟ ᱠᱚ᱾ ᱟᱨ